ᱛᱮᱦᱮᱧᱟᱜ ᱦᱩᱫᱤᱥ᱾ ᱢᱤᱫᱴᱮᱱ ᱜᱷᱟᱨᱚᱸᱡᱽ ᱛᱟᱦᱮᱸ ᱠᱟᱱᱟ᱾ ᱚᱱᱟ ᱜᱷᱟᱨᱚᱸᱡᱽ ᱨᱮ ᱠᱚᱲᱟ ᱠᱩᱲᱤ ᱠᱤᱱᱟᱜ ᱵᱟᱯᱞᱟ ᱫᱚ ᱵᱟᱱᱟᱨ ᱥᱮᱡ ᱠᱷᱚᱱ ᱠᱩᱥᱤ ᱨᱟᱹᱡᱤ ᱛᱮᱜᱮ ᱦᱩᱭᱱᱟ᱾ ᱢᱮᱱᱠᱷᱟᱱ ᱛᱷᱚᱲᱟ ᱫᱤᱱ ᱛᱟᱭᱚᱢ ᱜᱷᱟᱨᱚᱸᱡᱽ ᱨᱮᱭᱟᱜ ᱵᱮᱥᱩᱞᱩᱠ ᱤᱭᱟᱹᱛᱮ ᱟᱯᱟᱱ ᱟᱹᱯᱤᱱ ᱛᱟᱦᱮᱸᱱ ᱞᱟᱹᱜᱤᱫ ᱠᱚ ᱜᱚᱴᱟ ᱠᱮᱫᱟ ᱟᱨ ᱩᱱᱠᱩ ᱫᱚ ᱡᱚᱛᱚ ᱠᱚ ᱟᱯᱟᱱ ᱟᱹᱯᱤᱱ ᱪᱟᱵᱟᱭᱮᱱᱟ᱾ ᱠᱚᱲᱟ ᱫᱚ ᱟᱠᱚ ᱚᱲᱟᱜ ᱨᱮᱜᱮ ᱟᱨ ᱵᱟᱹᱦᱩ ᱠᱩᱲᱤ ᱫᱚ ᱦᱚᱸ ᱟᱠᱚ ᱚᱲᱟᱜ ᱛᱮᱭᱮ ᱥᱮᱱ ᱮᱱᱟ᱾ ᱯᱟᱥᱮᱡ ᱚᱱᱠᱟ ᱜᱮ ᱟᱵᱚᱣᱟᱜ ᱛᱤ ᱡᱟᱸᱜᱟ ᱨᱮ ᱜᱮᱫ ᱮᱢᱟᱱ ᱞᱮᱱᱠᱷᱟᱱ ᱟᱵᱚᱣᱟᱜ ᱛᱤ ᱥᱮ ᱡᱟᱸᱜᱟ ᱫᱚᱵᱚᱱ ᱜᱮᱫ ᱜᱤᱰᱤ ᱠᱟᱜᱼᱟ ᱥᱮ ᱚᱱᱟ ᱨᱮ ᱨᱟᱱ ᱵᱚᱱ ᱞᱟᱜᱟᱣᱟ᱾ ᱵᱮᱜᱟᱨ ᱫᱚ ᱵᱮᱥᱩᱞᱩᱠ ᱨᱮᱭᱟᱜ ᱡᱚᱵᱟᱵ ᱫᱚ ᱵᱟᱝ ᱠᱟᱱᱟ᱾ ᱡᱟᱶᱟᱭ ᱠᱚᱲᱟ ᱫᱚ ᱦᱩᱫᱤᱥᱟ, ᱵᱟᱹᱦᱩ ᱫᱚᱭ ᱜᱚᱡ ᱞᱮᱱᱠᱷᱟᱱ ᱵᱮᱥ ᱠᱚᱜᱼᱟ, ᱟᱨ ᱵᱟᱹᱦᱩ ᱠᱩᱲᱤ ᱦᱚᱸᱭ ᱦᱩᱫᱤᱥᱟ, ᱡᱟᱶᱟᱭ ᱠᱚᱲᱟᱭ ᱜᱚᱡ ᱞᱮᱱᱠᱷᱟᱱ ᱵᱮᱥ ᱠᱚᱜᱼᱟ᱾ ᱢᱮᱱᱠᱷᱟᱱ ᱵᱟᱹᱦᱩ ᱠᱩᱲᱤ ᱥᱮ ᱡᱟᱶᱟᱭ ᱠᱚᱲᱟ ᱡᱟᱦᱟᱸᱭᱴᱟᱜ ᱜᱮᱠᱤᱱ ᱜᱚᱡ ᱞᱮᱱᱠᱷᱟᱱ, ᱛᱚᱵᱮ ᱛᱮᱜᱮ ᱦᱩᱫᱤᱥ ᱫᱚ ᱡᱟᱱᱟᱢᱚᱜᱼᱟ, ᱱᱚᱣᱟ ᱫᱷᱟᱹᱨᱛᱤ ᱨᱮ ᱮᱥᱠᱟᱨ ᱛᱟᱦᱮᱱ ᱫᱚ ᱵᱟᱝ ᱵᱷᱟᱜᱮᱭᱟ᱾ ᱫᱩᱞᱟᱹᱲᱤᱭᱟᱹ ᱠᱚ, ᱥᱚᱥᱛᱚᱨ ᱯᱩᱛᱷᱤ ᱨᱮ ᱱᱚᱝᱠᱟ ᱚᱞ ᱟᱠᱟᱱᱟ, ᱮ ᱵᱟᱹᱦᱩ ᱠᱚ, ᱟᱯᱮ ᱨᱮᱱ ᱡᱟᱶᱟᱭ ᱠᱚ ᱴᱷᱮᱱ ᱛᱟᱵᱮᱜ ᱯᱮ, ᱯᱨᱚᱵᱷᱩ ᱨᱮ ᱞᱮᱠ ᱠᱟᱱ ᱞᱮᱠᱟ᱾ ᱮ ᱡᱟᱶᱟᱭ ᱠᱚ, ᱟᱯᱱᱟᱨ ᱵᱟᱹᱦᱩ ᱠᱚ ᱫᱩᱞᱟᱹᱲ ᱠᱚᱯᱮ ᱟᱨ ᱟᱞᱚ ᱯᱮ ᱦᱟᱲᱦᱟᱫ ᱟᱠᱚᱣᱟ᱾ ᱚᱱᱟ ᱤᱭᱟᱹᱛᱮ ᱫᱷᱟᱹᱨᱛᱤ ᱨᱮ ᱛᱟᱦᱮᱱ ᱦᱟᱹᱵᱤᱡ ᱜᱷᱟᱨᱚᱸᱡᱽ ᱨᱮᱱ ᱥᱟᱱᱟᱢ ᱠᱚᱜᱮ ᱦᱮᱞᱢᱮᱞ ᱨᱮᱵᱚᱱ ᱛᱟᱦᱮᱱᱟ᱾ ᱡᱟᱦᱟᱱ ᱜᱷᱟᱨᱚᱸᱡᱽ ᱨᱮᱭᱟᱜ ᱢᱩᱥᱠᱤᱞᱟᱜ ᱚᱠᱛᱮ ᱨᱮ ᱤᱥᱥᱚᱨ ᱴᱷᱮᱱ ᱜᱮᱵᱚᱱ ᱡᱤᱢᱟᱹᱜᱼᱟ᱾ ᱩᱱᱤ ᱜᱮ ᱟᱵᱚ ᱞᱟᱹᱜᱤᱫ ᱥᱩᱞᱩᱠ ᱮ ᱮᱢ ᱫᱟᱲᱮᱭᱟᱵᱚᱱᱟ᱾